ᱵᱚᱭᱦᱟ, ᱢᱩᱪᱟᱹᱫ ᱨᱮ ᱟᱢ ᱦᱚᱸ ᱚᱱᱟ ᱰᱟᱦᱟᱨ ᱜᱮᱢ ᱵᱟᱪᱷᱟᱣ ᱠᱮᱫᱟ, ᱡᱟᱦᱟᱸ ᱫᱚ 1% ᱦᱚᱲ ᱠᱚ ᱜᱤᱰᱤ ᱦᱚᱴᱚ ᱟᱠᱟᱫᱟ᱾ ᱟᱢ ᱛᱤᱱᱟᱹᱜ ᱜᱮᱭᱟᱱᱤ ᱜᱮᱭᱟᱱᱤ ᱠᱟᱛᱷᱟᱢ ᱢᱮᱱ ᱛᱟᱦᱮᱸᱫ, ᱦᱚᱲᱟᱜ ᱦᱟᱺᱰᱤ ᱯᱟᱹᱣᱨᱟᱹ ᱧᱩ ᱧᱮᱞ ᱛᱮᱢ ᱟᱹᱲᱤᱥ ᱠᱚᱜ ᱛᱟᱦᱮᱸᱫ, ᱦᱚᱲ ᱠᱚᱣᱟᱜ ᱟᱹᱛᱷᱟᱹᱲᱤᱭᱟᱹ ᱠᱟᱹᱢᱤ ᱧᱮᱞ ᱛᱮᱢ ᱵᱮᱡᱟᱨ ᱠᱚᱜ ᱛᱟᱦᱮᱸᱫ, ᱟᱨ ᱛᱮᱦᱮᱧ ᱜᱩᱲ ᱜᱚᱛᱚᱢ ᱛᱚᱣᱟ ᱫᱟᱦᱮ ᱠᱷᱚᱱ ᱦᱚᱸ ᱟᱢ ᱴᱷᱮᱱ ᱥᱤᱵᱤᱞ ᱮᱱᱟ᱾ ᱵᱟᱹᱧ ᱵᱩᱡᱷᱟᱹᱣ ᱫᱟᱲᱮᱭᱟᱜ ᱠᱟᱱᱟ, ᱟᱢ ᱫᱚᱢ ᱚᱠᱚᱭ ᱠᱟᱱᱟ? ᱪᱮᱫ ᱜᱮᱛᱟᱢ ᱵᱟᱝ ᱟᱢᱟᱜ ᱩᱯᱨᱩᱢ? ᱟᱢ ᱠᱤ ᱩᱱᱤ ᱞᱟᱦᱟᱛᱮᱱ ᱦᱚᱲ ᱫᱚᱢ ᱵᱟᱝ ᱠᱟᱱᱟ, ᱡᱟᱦᱟᱸᱭ ᱵᱟᱹᱲᱤᱡ ᱵᱤᱨᱩᱫᱽ ᱨᱮ ᱢᱤᱫ ᱛᱤᱞᱢᱤᱧ ᱦᱚᱸᱭ ᱛᱤᱸᱜᱩ ᱫᱟᱨᱟᱢᱚᱜ ᱛᱟᱦᱮᱸᱫ? ᱢᱟᱲᱟᱝ ᱤᱧ ᱢᱚᱱᱮ ᱜᱮ ᱛᱟᱦᱮᱸᱫ, ᱟᱢ ᱫᱚ ᱥᱟᱹᱨᱤᱜᱮ ᱟᱹᱰᱤ ᱢᱟᱨᱟᱝ ᱦᱚᱲ ᱜᱮᱢ ᱛᱮᱭᱟᱨᱚᱜᱼᱟ᱾ ᱢᱮᱱᱠᱷᱟᱱ ᱟᱫᱚ ᱚᱦᱚᱧ ᱞᱟᱹᱭ ᱠᱮᱭᱟ, ᱟᱞᱟᱝ ᱚᱵᱚᱨᱚᱜ ᱛᱤᱧ ᱞᱮᱠᱟᱧ ᱟᱹᱭᱠᱟᱹᱣ ᱮᱫᱟ᱾ ᱟᱢᱛᱮ ᱟᱢᱟᱝ ᱵᱤᱪᱟᱹᱨ ᱵᱮᱵᱚᱥᱛᱟᱢ ᱨᱟᱹᱯᱩᱫ ᱟᱠᱟᱫ ᱛᱟᱢᱟ᱾ ᱟᱢᱨᱮᱱ ᱛᱟᱭᱱᱚᱢ ᱫᱟᱨᱟᱢ ᱯᱚᱯᱚᱝᱲᱟ ᱠᱚ ᱪᱮᱫ ᱠᱚ ᱵᱤᱪᱟᱹᱨᱟ? ᱚᱜᱚᱢ ᱫᱚᱨᱭᱟ ᱛᱟᱞᱟ ᱢᱚᱜᱚᱡ ᱫᱟᱜ ᱨᱮ ᱩᱰᱩᱞ ᱰᱩᱵᱩᱞ ᱠᱚ ᱵᱚᱦᱮᱞ ᱪᱟᱞᱟᱜᱼᱟ᱾ ᱟᱠᱚᱣᱟᱜ ᱵᱩᱨᱵᱩᱰᱨᱩᱡ ᱦᱚᱸ ᱵᱩᱨᱵᱩᱰᱨᱩᱡ ᱟᱫ ᱩᱛᱟᱹᱨᱚᱜᱼᱟ᱾ ᱢᱟᱲᱟᱝ ᱥᱮᱫ ᱠᱚᱭᱚᱜ ᱢᱮ ᱵᱚᱭᱦᱟ, ᱛᱮᱦᱮᱧ ᱦᱚᱸ ᱥᱟᱹᱨᱤ ᱵᱟᱧᱪᱟᱣ ᱠᱟᱛᱮ ᱢᱮᱱᱟᱭᱟ᱾ ᱟᱭᱟᱜ ᱨᱤᱴ ᱱᱤᱛ ᱦᱚᱸ ᱵᱟᱧᱪᱟᱣ ᱠᱟᱛᱮ ᱫᱚᱦᱚ ᱟᱠᱟᱫᱟ᱾ ᱡᱟᱦᱟᱸ ᱛᱤᱱᱟᱹᱜ ᱮᱲᱮ ᱨᱮᱱᱟᱜ ᱦᱚᱭ ᱫᱟᱜ ᱦᱩᱰᱩᱨ ᱵᱤᱡᱽᱞᱤ ᱥᱮᱴᱮᱨ ᱠᱟᱛᱮ ᱨᱮᱦᱚᱸ ᱥᱟᱹᱨᱤ ᱥᱮ ᱥᱚᱛᱭᱚ ᱟᱭᱟᱜ ᱮᱱᱮᱢ ᱵᱟᱝ ᱮ ᱵᱚᱫᱚᱞ ᱟᱠᱟᱫ ᱛᱟᱭᱟ᱾ ᱱᱚᱣᱟ ᱫᱩᱱᱤᱭᱟᱹ ᱨᱮ ᱡᱟᱦᱟᱸᱭ ᱥᱟᱹᱨᱤ ᱠᱟᱛᱷᱟ ᱠᱚ ᱞᱟᱹᱭ ᱞᱮᱫ ᱠᱷᱟᱹᱛᱤᱨ ᱯᱩᱡᱤᱛ ᱨᱚᱧᱡᱚᱱ ᱠᱚ ᱥᱟᱦᱟᱣ ᱞᱮᱫᱟ, ᱩᱱᱠᱩᱣᱟᱜ ᱮᱲᱮ ᱠᱟᱛᱷᱟ ᱥᱟᱹᱨᱤ ᱦᱚᱪᱚ ᱠᱟᱛᱮ ᱫᱷᱟᱹᱨᱛᱤ ᱟᱠᱚᱴ ᱠᱚ ᱨᱤᱠᱟᱹ ᱞᱮᱫᱟ᱾ ᱢᱮᱱᱠᱷᱟᱱ ᱵᱟᱝ, ᱚᱸᱰᱮ ᱦᱚᱸ ᱥᱟᱹᱨᱤ ᱜᱮᱭ ᱡᱤᱛᱠᱟᱹᱨ ᱟᱠᱟᱱᱟ᱾ ᱡᱟᱦᱟᱸᱭ ᱥᱟᱹᱨᱤ ᱠᱟᱛᱷᱟ ᱠᱚ ᱢᱮᱱ ᱞᱮᱫᱟ, ᱩᱱᱠᱩ ᱟᱠᱚᱣᱟᱜ ᱥᱟᱹᱨᱤ ᱰᱟᱦᱟᱨ ᱠᱷᱚᱱ ᱫᱚ ᱢᱤᱫ ᱛᱤᱞᱢᱤᱧ ᱦᱚᱸ ᱵᱟᱠᱚ ᱥᱟᱦᱟ ᱫᱟᱲᱮ ᱟᱠᱟᱫ ᱠᱚᱣᱟ᱾ ᱪᱮᱫᱟᱜ ᱥᱮ ᱟᱠᱚᱣᱟᱜ ᱵᱤᱥᱥᱟᱹᱥ ᱛᱟᱦᱮᱸ ᱠᱟᱱᱟ, ᱥᱟᱹᱨᱤ ᱛᱤᱥ ᱦᱚᱸ ᱦᱟᱨ ᱵᱟᱭ ᱢᱟᱱᱟᱜᱼᱟ, ᱢᱤᱫ ᱫᱤᱱ ᱦᱤᱞᱳᱜ ᱮ ᱡᱤᱛᱠᱟᱹᱨᱚᱜ ᱜᱮᱭᱟ᱾ ᱚᱱᱟᱛᱮ ᱟᱠᱚᱣᱟᱜ ᱨᱤᱦᱤᱴ ᱠᱷᱚᱱ ᱫᱚ ᱢᱤᱫ ᱛᱤᱞᱢᱤᱧ ᱦᱚᱸ ᱵᱟᱝ ᱠᱚ ᱥᱟᱦᱟᱣ ᱟᱠᱟᱱᱟ᱾ ᱵᱚᱭᱦᱟ, ᱢᱤᱫᱴᱟᱝ ᱠᱟᱛᱷᱟ ᱠᱚ ᱢᱮᱱᱟ, 10 ᱪᱚᱠᱨᱮ ᱵᱷᱚᱜᱚᱵᱟᱱ ᱵᱷᱩᱛ, 10 ᱪᱚᱠᱨᱟᱱᱛᱚ ᱛᱮ ᱪᱟᱸᱫᱚ ᱵᱚᱸᱜᱟ ᱦᱚᱸᱭ ᱵᱷᱩᱛᱚᱜᱼᱟ᱾ ᱢᱮᱱᱠᱷᱟᱱ ᱢᱤᱫᱴᱟᱝ ᱠᱟᱛᱷᱟ ᱟᱞᱚᱢ ᱦᱤᱲᱤᱧᱟ ᱵᱚᱭᱦᱟ, ᱩᱱᱠᱩ 10 ᱡᱚᱱ ᱫᱚᱠᱚ ᱵᱟᱰᱟᱭᱟ ᱩᱱᱤ ᱫᱚᱭ ᱪᱟᱸᱫᱚ ᱵᱚᱸᱜᱟ ᱠᱟᱱᱟ ᱢᱮᱱᱛᱮ᱾ ᱟᱨ ᱩᱱᱤ ᱪᱟᱸᱫᱚ ᱵᱚᱸᱜᱟ ᱢᱤᱫ ᱫᱤᱱ ᱡᱤᱛᱠᱟᱹᱨ ᱦᱩᱭᱩᱜ ᱜᱮᱭᱟ᱾ ᱛᱮᱦᱮᱧ ᱡᱩᱫᱤ ᱟᱢ ᱢᱤᱫᱴᱟᱝ ᱥᱴᱩᱰᱮᱱᱴ ᱠᱟᱱᱟᱢ, ᱛᱮᱦᱮᱧ ᱡᱩᱫᱤ ᱟᱢ ᱢᱤᱫᱴᱟᱝ ᱴᱤᱪᱟᱨ ᱠᱟᱱᱟᱢ, ᱟᱨ ᱛᱮᱦᱮᱧ ᱡᱩᱫᱤ ᱟᱢ ᱢᱤᱫᱴᱟᱝ ᱤᱭᱩᱴᱤᱭᱩᱵᱟᱨ ᱠᱟᱱᱟᱢ, ᱟᱢᱟᱝ ᱱᱚᱞᱮᱡᱽ ᱠᱷᱚᱱᱟᱜ ᱵᱮᱴᱟᱨ ᱮᱢᱚᱜ ᱨᱤᱠᱟᱹᱭ ᱢᱮ᱾ ᱴᱟᱠᱟ ᱯᱩᱭᱥᱟᱹ ᱨᱮᱱᱟᱜ ᱞᱳᱵᱷ ᱟᱞᱚᱢ ᱫᱚᱦᱚᱭᱟ᱾ ᱢᱮᱦᱱᱚᱛ ᱠᱷᱚᱱ ᱢᱮᱦᱱᱚᱛ ᱟᱛᱮ ᱠᱟᱹᱢᱤ ᱢᱮ, ᱴᱟᱠᱟ ᱯᱩᱭᱥᱟᱹ ᱟᱢ ᱴᱷᱮᱱᱮ ᱥᱮᱴᱮᱨᱚᱜ ᱜᱮᱭᱟ᱾ ᱵᱚᱭᱦᱟ, ᱥᱟᱨᱟ ᱫᱩᱱᱤᱭᱟᱹ ᱡᱚᱠᱷᱚᱱᱮ ᱢᱮᱛᱟᱢᱟ ᱦᱟᱨ ᱢᱟᱱᱟᱜ ᱢᱮ, ᱩᱱ ᱚᱠᱛᱚ ᱟᱢᱛᱮ ᱟᱢ ᱢᱮᱱᱚᱜᱚᱜ ᱢᱮ ᱟᱨ ᱱᱟᱥᱮᱱᱟᱜ ᱫᱚ ᱨᱤᱠᱟᱹᱭ ᱢᱮ᱾ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱱᱟᱯᱟᱭ ᱰᱟᱦᱟᱨ ᱵᱟᱧᱪᱟᱣ ᱞᱟᱹᱜᱤᱫ ᱥᱤᱠᱷᱱᱟᱹᱛ ᱟᱞᱚᱢ ᱵᱟᱹᱜᱤᱱᱟ, ᱢᱟᱲᱟᱝ ᱥᱮᱫ ᱪᱟᱞᱟᱜ ᱞᱟᱹᱜᱤᱫ ᱛᱟᱲᱟᱢ ᱟᱞᱚᱢ ᱵᱟᱹᱜᱤᱱᱟ᱾ ᱱᱟᱥᱮᱱᱟᱜ ᱵᱤᱞᱚᱢᱚᱜ ᱨᱮᱦᱚᱸ ᱟᱢᱟᱜ ᱴᱟᱨᱜᱮᱴ ᱴᱷᱟᱶ ᱨᱮᱢ ᱥᱮᱴᱮᱨᱚᱜ ᱜᱮᱭᱟ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾